ᱥᱳᱱᱟᱢᱚᱬᱤ ᱯᱨᱚᱰᱟᱠᱥᱚᱱ ᱫᱚ ᱥᱟᱱᱛᱟᱲᱤ ᱯᱷᱤᱞᱢ ᱤᱱᱰᱟᱥᱴᱨᱤ ᱨᱮᱱᱟᱜ ᱢᱤᱫ ᱢᱟᱨᱟᱝ ᱯᱨᱚᱰᱟᱠᱥᱚᱱ ᱦᱟᱣᱩᱥ ᱠᱟᱱᱟ᱾ ᱪᱟᱞᱟᱣᱮᱱ 9 ᱢᱟᱥ ᱞᱟᱦᱟᱨᱮ ᱮ ᱜᱳᱨᱤ ᱨᱮ ᱢᱤᱫ ᱟᱞᱵᱚᱢ ᱮ ᱚᱰᱚᱠ ᱞᱮᱫᱼᱟ, ᱡᱟᱦᱟᱸ ᱟᱞᱵᱚᱢ ᱨᱮᱫᱚ ᱰᱟᱭᱨᱮᱠᱥᱚᱱ ᱞᱮᱠᱟᱛᱮ ᱨᱟᱡᱮᱱᱫᱨᱚ ᱥᱚᱨᱮᱱ ᱛᱟᱹᱠᱤᱱ ᱠᱤᱱ ᱛᱟᱦᱮᱸ ᱠᱟᱱᱟ ᱟᱨ ᱦᱤᱨᱳ ᱦᱤᱨᱳᱭᱤᱱ ᱞᱮᱠᱟᱛᱮ ᱞᱤᱢᱚᱱ ᱟᱨ ᱯᱟᱹᱨᱥᱤ ᱢᱟᱨᱰᱤ ᱠᱤᱱ ᱛᱟᱦᱮᱸ ᱠᱟᱱᱟ᱾ ᱛᱚᱵᱮ ᱚᱱᱟ 9 ᱢᱟᱥ ᱨᱮ ᱡᱚᱛᱚ ᱠᱷᱚᱱ ᱦᱟᱭᱮᱥᱴ ᱨᱮᱠᱚᱨᱰ ᱮ ᱢᱟᱨᱟᱣ ᱟᱠᱟᱫᱼᱟ, 24 ᱢᱤᱞᱤᱭᱚᱱ ᱵᱷᱤᱭᱩᱡᱽ ᱦᱮᱡ ᱟᱠᱟᱱᱟ ᱤᱭᱩᱴᱩᱵᱽ ᱨᱮ᱾ ᱱᱚᱣᱟ ᱥᱟᱠᱥᱮᱥ ᱟᱠᱟᱱ ᱛᱮ ᱟᱨᱦᱚᱸ ᱥᱳᱱᱟᱢᱚᱬᱤ ᱯᱨᱚᱰᱟᱠᱥᱚᱱ ᱦᱚᱛᱮ ᱛᱮ ᱮ ᱜᱳᱨᱤ 2 ᱨᱤᱞᱤᱡᱽ ᱨᱮᱭᱟᱜ ᱰᱮᱴ ᱴᱷᱟᱹᱣᱠᱟᱹ ᱟᱠᱟᱱᱟ᱾ ᱛᱚ ᱯᱷᱩᱞ ᱵᱷᱤᱰᱤᱭᱳ ᱟᱲᱟᱜ ᱢᱟᱲᱟᱝ ᱨᱮ ᱢᱤᱫ ᱦᱟᱴ ᱞᱟᱦᱟᱨᱮ ᱢᱤᱫ ᱯᱨᱳᱢᱳ ᱠᱚ ᱟᱲᱟᱜ ᱞᱮᱜᱼᱟ᱾ ᱚᱱᱟ ᱯᱨᱳᱢᱳ ᱨᱮᱦᱚᱸ ᱟᱹᱰᱤ ᱨᱟᱹᱥᱠᱟᱹ ᱜᱮ ᱧᱮᱞᱚᱜ ᱠᱟᱱᱟ᱾ 7 ᱫᱤᱱ, ᱵᱟᱝᱢᱟ 7 ᱫᱤᱱ ᱨᱮ 3,55,000 ᱦᱚᱲ ᱠᱚ ᱧᱮᱞ ᱟᱠᱟᱫᱼᱟ᱾ ᱱᱚᱣᱟ ᱨᱮ ᱥᱴᱟᱨ ᱠᱟᱥᱴ ᱞᱮᱠᱟᱛᱮ ᱨᱳᱢᱤᱭᱳ ᱵᱟᱥᱠᱮ ᱢᱮᱱᱟᱜ ᱠᱤᱱᱟ᱾ 2 ᱵᱟᱠᱷᱨᱟ ᱥᱯᱮᱥᱟᱞ ᱦᱤᱨᱳᱭᱤᱱ ᱠᱚ ᱵᱟᱪᱷᱟᱣ ᱞᱮᱫ ᱠᱚᱣᱟ, ᱚᱱᱟ ᱨᱤᱱᱤᱡ ᱴᱚᱯ 10᱾ ᱟᱨ ᱥᱤᱝᱜᱚᱨ ᱞᱮᱠᱟᱛᱮ ᱯᱨᱚᱯᱷᱩᱞᱞᱚ ᱢᱩᱨᱢᱩ ᱟᱨ ᱱᱤᱨᱢᱚᱞᱟ ᱠᱤᱥᱠᱩ᱾ ᱞᱤᱨᱤᱠᱥ ᱠᱚᱢᱯᱳᱡᱽ ᱵᱟᱹᱜᱩᱱ ᱵᱟᱹᱨᱤ, ᱰᱤᱨᱮᱠᱥᱚᱱ ᱟᱨ ᱠᱳᱨᱤᱭᱳᱜᱨᱟᱯᱷᱟᱨ ᱨᱟᱡᱮᱱᱫᱨᱚ ᱥᱚᱨᱮᱱ᱾ ᱛᱚᱵᱮ ᱱᱚᱣᱟ ᱯᱷᱩᱞ ᱵᱷᱤᱰᱤᱭᱳ ᱫᱚ ᱫᱟᱨᱟᱭ ᱠᱟᱱ 6 ᱢᱟᱨᱪ ᱥᱮᱛᱟᱜ 6 ᱵᱟᱡᱮ ᱦᱤᱡᱩᱜᱼᱟ᱾ ᱛᱚ ᱱᱚᱣᱟ ᱮ ᱜᱳᱨᱤ 2 ᱯᱷᱮᱢ ᱨᱤᱱ ᱦᱤᱨᱳ ᱦᱤᱨᱳᱭᱤᱱ ᱟᱨ ᱰᱤᱨᱮᱠᱥᱚᱱ ᱥᱤᱝᱜᱚᱨ ᱮᱢᱟᱱ ᱠᱚ ᱥᱟᱶ ᱡᱩᱫᱤ ᱧᱟᱯᱟᱢ ᱥᱟᱱᱟᱭᱮᱫ ᱯᱮᱭᱟ, ᱨᱚᱯᱚᱲ ᱥᱟᱱᱟᱭᱮᱫ ᱯᱮᱭᱟ, ᱮᱱᱠᱷᱟᱱ ᱥᱮᱛᱟᱜ 6 ᱵᱟᱡᱮ ᱞᱟᱭᱤᱵᱷ ᱪᱮᱴ ᱨᱮ ᱟᱠᱚ ᱠᱚ ᱥᱟᱶ ᱞᱟᱭᱤᱵᱷ ᱯᱮ ᱨᱚᱯᱚᱲ ᱫᱟᱲᱮᱭᱟᱜᱼᱟ᱾ ᱢᱟ ᱛᱚᱵᱮ ᱱᱚᱣᱟ ᱤᱫᱤ ᱠᱟᱛᱮ ᱪᱮᱫ ᱮ ᱞᱟᱹᱭᱮᱫᱼᱟ ᱨᱳᱢᱤᱭᱳ ᱵᱟᱥᱠᱮ, ᱚᱱᱟ ᱜᱮᱵᱚ ᱟᱸᱡᱚᱢ ᱞᱮᱜᱮ, ᱧᱮᱞ ᱞᱮᱜᱮ ᱵᱚ᱾ ᱥᱟᱱᱟᱢ ᱠᱚᱜᱮ ᱡᱚᱦᱟᱨ᱾ ᱤᱧ ᱜᱮ ᱨᱳᱢᱤᱭᱳ ᱵᱟᱥᱠᱮ, ᱟᱨ ᱡᱟᱦᱟᱸ ᱞᱮᱠᱟ ᱯᱮ ᱵᱟᱲᱟᱭ ᱜᱮᱭᱟ, ᱮ ᱜᱳᱨᱤ 2 ᱨᱮᱭᱟᱜ ᱯᱨᱳᱢᱳ ᱵᱷᱤᱰᱤᱭᱳ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ ᱨᱮ ᱨᱤᱞᱤᱡᱽ ᱦᱩᱭ ᱟᱠᱟᱱᱟ᱾ ᱟᱨ ᱱᱚᱣᱟ ᱯᱨᱳᱢᱳ ᱵᱷᱤᱰᱤᱭᱳ ᱨᱮ ᱟᱯᱮ ᱠᱚ ᱡᱟᱦᱟᱸ ᱫᱩᱞᱟᱹᱲ ᱯᱮ ᱮᱢ ᱠᱮᱜᱼᱟ, ᱚᱱᱟ ᱞᱟᱹᱜᱤᱫ ᱟᱹᱞᱤᱧ ᱦᱨᱤᱫᱚᱭ ᱠᱷᱚᱱ ᱟᱭᱢᱟ ᱥᱟᱹᱜᱩᱱ ᱥᱟᱨᱦᱟᱣ ᱞᱤᱧ ᱩᱢᱟᱹᱲᱮᱜᱼᱟ᱾ ᱱᱚᱣᱟ ᱨᱮᱭᱟᱜ ᱯᱷᱩᱞ ᱵᱷᱤᱰᱤᱭᱳ ᱨᱤᱞᱤᱡᱚᱜ ᱞᱟᱹᱜᱤᱫ ᱥᱟᱱᱰᱮ 6 ᱢᱟᱨᱪ ᱥᱮᱛᱟᱜ 6 ᱵᱟᱡᱮ᱾ ᱟᱨ ᱱᱚᱣᱟ ᱵᱷᱤᱰᱤᱭᱳ ᱨᱮᱭᱟᱜ ᱯᱨᱤᱢᱤᱭᱟᱨ ᱨᱮ ᱟᱹᱞᱤᱧ ᱟᱨ ᱟᱹᱞᱤᱧ ᱥᱟᱶᱛᱮ ᱥᱳᱱᱟᱢᱚᱱᱤ ᱯᱨᱚᱰᱟᱠᱥᱚᱱ ᱨᱤᱱ ᱡᱚᱛᱚ ᱴᱤᱢ ᱢᱮᱢᱵᱟᱨᱥ ᱞᱟᱭᱤᱵᱷ ᱪᱮᱴ ᱨᱮ ᱡᱩᱲᱟᱹᱣ ᱠᱚ ᱛᱟᱦᱮᱱᱟ ᱥᱮᱛᱟᱜ 5:30 ᱵᱟᱡᱮ ᱠᱷᱚᱱ᱾ ᱢᱟ ᱛᱚᱵᱮ ᱮᱱᱠᱷᱟᱱ ᱥᱟᱱᱰᱮ 6 ᱢᱟᱨᱪ ᱥᱮᱛᱟᱜ 5:30 ᱵᱟᱡᱮ ᱠᱷᱚᱱ ᱞᱟᱭᱤᱵᱷ ᱪᱮᱴ ᱨᱮ ᱡᱩᱲᱟᱹᱣ ᱵᱚᱱ ᱛᱟᱦᱮᱱ ᱢᱟ ᱟᱨ ᱟᱹᱞᱤᱧ ᱥᱟᱞᱟᱜ ᱜᱟᱯᱟᱞᱢᱟᱨᱟᱣ ᱨᱮᱱᱟᱜ ᱫᱟᱣ ᱵᱚᱱ ᱦᱟᱛᱟᱣ ᱢᱟ᱾ ᱡᱚᱦᱟᱨ᱾